ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱚᱰᱮ ᱵᱚᱱ ᱧᱮᱞ ᱮᱫᱟ ᱛᱮᱦᱮᱧᱟᱜ ᱜᱟᱞᱢᱟᱨᱟᱣ ᱛᱮ ᱥᱟᱛᱟᱢ ᱫᱚ ᱡᱮ ᱵᱷᱟᱨᱚᱛ ᱨᱮᱱ ᱱᱟᱜᱚᱨᱤᱠ ᱠᱚᱣᱟᱜ ᱢᱳᱣᱞᱤᱠ ᱟᱹᱭᱫᱟᱹᱨ ᱟᱨ ᱠᱟᱹᱢᱤ ᱛᱮᱱᱟᱜ᱾ ᱟᱫᱚ ᱱᱚᱣᱟ ᱵᱷᱟᱨᱚᱛ ᱨᱮᱱ ᱡᱟᱦᱟᱸᱭ ᱡᱚᱛᱚ ᱜᱩᱞᱟᱹ ᱱᱟᱜᱚᱨᱤᱠ, ᱱᱤᱛᱚᱜ ᱡᱚᱛᱚ ᱢᱟᱹᱱᱢᱤ ᱢᱮᱱᱟᱜ ᱟᱠᱟᱫ ᱵᱚᱱᱟ, ᱡᱟᱦᱟᱸ ᱫᱚ ᱱᱟᱜᱚᱨᱤᱠᱚᱛᱛᱚ ᱵᱚᱱ ᱦᱟᱛᱟᱣ ᱠᱟᱫᱟ, ᱢᱮᱱᱫᱚ ᱵᱷᱳᱴᱟᱫᱷᱤᱠᱟᱨ ᱨᱮᱱᱟᱜ ᱡᱟᱦᱟᱸ ᱚᱫᱷᱤᱠᱟᱨ ᱵᱚᱱ ᱦᱟᱛᱟᱣ ᱠᱟᱫᱟ, ᱛᱚ ᱩᱱᱠᱩ ᱥᱟᱱᱟᱢ ᱠᱚᱜᱮ ᱱᱟᱜᱚᱨᱤᱠᱛᱚ ᱨᱮᱱᱟᱜ ᱚᱫᱷᱤᱠᱟᱨ᱾ ᱱᱚᱰᱮ ᱥᱚᱝᱵᱤᱫᱷᱟᱱ ᱨᱮᱱᱟᱜ ᱡᱟᱦᱟᱸ ᱟᱹᱭᱫᱟᱹᱨ ᱱᱚᱰᱮ ᱮᱢ ᱟᱠᱟᱫ ᱵᱚᱱᱟᱭ, ᱧᱟᱢ ᱢᱟ ᱟᱵᱚᱣᱟᱜ ᱟᱹᱭᱫᱟᱹᱨ ᱠᱟᱱ ᱛᱟᱵᱚᱱᱟ, ᱢᱮᱱᱫᱚ ᱢᱳᱣᱞᱤᱠ ᱟᱹᱭᱫᱟᱹᱨ ᱵᱷᱟᱨᱚᱛ ᱨᱮᱱᱟᱜ ᱦᱚᱠ ᱦᱤᱛ ᱨᱮ, ᱦᱮᱸ, 14 ᱠᱷᱚᱱᱟᱜ 35 ᱱᱟᱝ ᱫᱷᱟᱨᱟ ᱨᱮ ᱱᱚᱰᱮ ᱡᱚᱠ ᱪᱮᱫ ᱪᱮᱫ ᱫᱷᱟᱨᱟ ᱠᱚ ᱢᱮᱱᱟᱜ ᱟᱠᱟᱫᱟ, ᱛᱚ 14 ᱠᱷᱚᱱᱟᱜ 35 ᱫᱷᱟᱹᱨᱤᱡ᱾ ᱛᱚᱵᱮ ᱱᱚᱣᱟ ᱠᱚᱫᱚ ᱥᱟᱱᱟᱢ ᱯᱟᱹᱴᱷᱩᱣᱟᱹ ᱠᱚ ᱥᱮ ᱥᱟᱱᱟᱢ ᱱᱟᱜᱚᱨᱤᱠᱟᱜ ᱱᱚᱣᱟ ᱵᱟᱰᱟᱭ ᱫᱚ ᱞᱟᱹᱠᱛᱤ ᱢᱮᱱᱟᱜ ᱟᱠᱟᱫᱟ᱾ ᱚᱱᱟ ᱞᱮᱠᱟᱛᱮ ᱱᱚᱣᱟ ᱥᱟᱛᱟᱢ ᱜᱮ ᱛᱮᱦᱮᱧ ᱫᱚ ᱵᱷᱤᱰᱤᱭᱳ ᱛᱟᱞᱟᱛᱮ ᱟᱯᱮ ᱠᱚ ᱥᱟᱢᱟᱝ ᱨᱮ ᱟᱹᱜᱩ ᱨᱮᱱᱟᱜ ᱢᱩᱞ ᱡᱚᱥ ᱫᱚ ᱠᱟᱱᱟ᱾ ᱱᱚᱰᱮ ᱢᱮᱱᱟᱜ ᱟᱠᱟᱫᱟ ᱟᱹᱰᱤ ᱩᱛᱟᱹᱨ, ᱡᱟᱦᱟᱸ ᱠᱚ ᱱᱚᱰᱮ ᱢᱮᱱᱟᱜ ᱟᱠᱟᱫᱟ, ᱚᱱᱟ ᱠᱚ ᱢᱤᱫᱴᱟᱝ ᱢᱤᱫᱴᱟᱝ ᱵᱚᱱ ᱧᱮᱞᱟ᱾ ᱟᱨ ᱱᱚᱣᱟ ᱫᱚ ᱡᱟᱦᱟᱸ ᱯᱩᱛᱷᱤ ᱠᱚ ᱢᱮᱱᱟᱜ ᱟᱠᱟᱫᱟ, ᱛᱚ ᱥᱟᱱᱛᱟᱲᱤ ᱨᱮᱱᱟᱜ ᱡᱟᱦᱟᱸ ᱯᱩᱛᱷᱤ ᱯᱟᱛᱷᱟᱢ ᱱᱤᱛᱚᱜ ᱯᱩᱛᱷᱤ ᱠᱚ ᱩᱰᱩᱝᱚᱜ ᱠᱟᱱᱟ, ᱪᱷᱟᱯᱟᱜ ᱠᱟᱱᱟ, ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ ᱢᱮᱱᱫᱚ ᱯᱨᱤᱢᱵᱮᱞ ᱵᱚᱱ ᱢᱮᱛᱟᱜ ᱠᱟᱱᱟ, ᱚᱱᱟ ᱦᱚᱸ ᱛᱟᱦᱮᱱ ᱠᱟᱱᱟ ᱥᱟᱱᱛᱟᱲᱤ ᱯᱟᱹᱨᱥᱤ ᱛᱮᱜᱮ, ᱮᱵᱚᱝ ᱚᱞ ᱪᱤᱠᱤ ᱟᱠᱷᱚᱨ ᱛᱮ ᱚᱞ ᱛᱟᱦᱮᱱ ᱠᱟᱱᱟ᱾ ᱛᱚ ᱡᱟᱦᱟᱸᱭ ᱯᱟᱹᱴᱷᱩᱣᱟᱹ ᱠᱚ ᱥᱮ ᱡᱟᱦᱟᱸᱭ ᱵᱚᱱ ᱯᱟᱲᱦᱟᱜ ᱠᱟᱱᱟ ᱯᱩᱛᱷᱤ ᱠᱚ, ᱛᱟᱦᱞᱮ ᱩᱱᱠᱩ ᱱᱚᱣᱟ ᱠᱚ ᱤᱫᱤ ᱠᱟᱛᱮᱫ ᱛᱟᱦᱞᱮ ᱚᱠᱟᱨᱤᱧ ᱧᱟᱢᱟ ᱥᱮ ᱥᱚᱝᱵᱤᱫᱷᱟᱱ ᱯᱩᱛᱷᱤ ᱯᱟᱲᱦᱟᱜ ᱦᱩᱭᱩᱜ ᱛᱟᱢᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱱᱚᱝᱠᱟᱱᱟᱜ ᱵᱳᱭ ᱨᱮ ᱢᱮᱱᱟᱜ ᱟᱠᱟᱫᱟ, ᱡᱟᱦᱟᱸ ᱫᱚ ᱥᱚᱨᱠᱟᱨ ᱯᱟᱦᱴᱟ ᱠᱷᱚᱱ ᱡᱟᱦᱟᱸ ᱯᱩᱛᱷᱤ ᱠᱚ ᱩᱪᱷᱟᱹᱱᱚᱜ ᱠᱟᱱᱟ, ᱥᱟᱱᱛᱟᱞᱤ ᱯᱩᱛᱷᱤ ᱠᱚ, ᱯᱚᱛᱚᱵ ᱠᱚ᱾ ᱛᱚ ᱱᱚᱰᱮ ᱡᱮ ᱚᱱᱟ ᱨᱮᱱᱟᱜ ᱡᱟᱦᱟᱸ ᱪᱮᱫ ᱥᱚᱢᱟᱱᱟᱱ ᱟᱹᱭᱫᱟᱹᱨ, ᱦᱮᱸ, ᱥᱚᱢᱟᱱᱟᱱ ᱟᱹᱭᱫᱟᱹᱨ ᱪᱮᱫᱟᱭ ᱟᱹᱱ ᱟᱹᱨᱤ ᱞᱮᱠᱟᱛᱮ ᱡᱷᱚᱛᱚ ᱜᱮ ᱥᱚᱢᱟᱱ ᱟᱨ ᱟᱹᱱ ᱟᱹᱨᱤ ᱛᱟᱞᱟᱛᱮ ᱡᱷᱚᱛᱚ ᱦᱚᱲ ᱥᱚᱢᱟᱱ ᱛᱮᱭ ᱨᱩᱠᱷᱤᱭᱟᱹ ᱠᱚᱣᱟ᱾ ᱛᱟᱨ ᱢᱮᱱ ᱫᱚ ᱦᱩᱭᱩᱜ ᱠᱟᱱᱟ, ᱟᱹᱭᱤᱱ ᱫᱚ ᱡᱷᱚᱛᱚ ᱦᱚᱲ ᱜᱮ ᱥᱚᱢᱟᱱᱟ᱾ ᱛᱚ ᱱᱚᱣᱟ ᱠᱟᱛᱷᱟᱭ ᱱᱚᱰᱮᱭ ᱢᱮᱱ ᱮᱫᱟ, ᱚᱠᱚᱭ ᱞᱟᱹᱜᱤᱫ ᱫᱚ ᱟᱞᱟᱫᱟ ᱟᱞᱟᱫᱟ ᱫᱚ ᱵᱟᱝ ᱠᱟᱱᱟ᱾ ᱤᱱᱟᱹ ᱯᱚᱨᱮ ᱪᱮᱫ ᱞᱮᱫᱟᱭ? ᱡᱟᱹᱛᱤ, ᱫᱷᱚᱨᱚᱢ, ᱥᱚᱢᱟᱡᱽ ᱥᱟᱶᱟᱨ, ᱠᱚᱲᱟ ᱠᱩᱲᱤ, ᱡᱟᱱᱟᱢ ᱴᱷᱟᱶ ᱮᱢᱟᱱ ᱚᱡᱮ ᱛᱮ ᱨᱟᱥᱴᱨᱚ ᱡᱟᱦᱟᱸᱭ ᱱᱟᱜᱚᱨᱤᱠ ᱥᱟᱶᱛᱮ ᱵᱳᱭᱥᱚᱢᱢᱚ ᱢᱩᱞᱚᱠ ᱟᱪᱟᱨ ᱵᱤᱪᱟᱨ ᱵᱟᱝ ᱵᱚᱱ ᱠᱚᱨᱟᱣᱟ᱾ ᱛᱚ ᱱᱚᱰᱮ ᱡᱟᱦᱟᱸ ᱥᱚᱝᱵᱤᱫᱷᱟᱱ ᱱᱚᱣᱟ ᱫᱷᱟᱨᱟ ᱨᱮ ᱡᱟᱦᱟᱸᱭ ᱞᱟᱹᱭᱫᱟᱭ ᱡᱮ ᱡᱟᱹᱛᱤ, ᱫᱷᱚᱨᱚᱢ, ᱥᱚᱢᱟᱡᱽ ᱥᱟᱶᱟᱨ, ᱠᱚᱲᱟ ᱠᱩᱲᱤ, ᱥᱮ ᱡᱟᱱᱟᱢ ᱴᱷᱟᱶ ᱮᱢᱟᱱ ᱠᱚ ᱨᱮᱱᱟᱜ ᱡᱟᱦᱟᱸ ᱵᱳᱭᱥᱚᱢᱢᱚ, ᱦᱮᱸ, ᱫᱤᱥᱚᱢ ᱫᱚ ᱱᱚᱣᱟ ᱥᱚᱝᱵᱤᱫᱷᱟᱱ ᱡᱟᱦᱟᱸ ᱟᱹᱭᱫᱟᱹᱨᱤ ᱮᱢᱟ ᱠᱟᱱᱟ ᱥᱮ ᱡᱟᱦᱟᱸ ᱟᱹᱱ ᱟᱹᱨᱤ ᱠᱟᱱᱟ, ᱛᱚ ᱚᱸᱰᱮ ᱫᱚ ᱪᱮᱫ ᱞᱮᱫᱟᱭ? ᱵᱟᱝᱵᱚᱱ ᱠᱚᱨᱟᱣᱟ, ᱚᱱᱟ ᱵᱳᱭᱥᱚᱢᱢᱚ ᱥᱮ ᱵᱤᱵᱷᱮᱫ ᱵᱟᱝᱵᱚᱱ ᱠᱚᱨᱟᱣᱟ᱾ ᱛᱟᱨᱯᱚᱨᱮ ᱢᱮᱱᱟᱜ ᱠᱟᱫᱟ ᱥᱚᱨᱠᱟᱨᱤ ᱜᱩᱛᱤ ᱠᱷᱮᱛᱨᱚ ᱨᱮ ᱡᱳᱜᱽᱜᱚᱛᱟ ᱞᱮᱠᱟᱛᱮ ᱥᱟᱱᱟᱢ ᱠᱚᱣᱟᱜ ᱜᱮ ᱥᱚᱢᱟᱱ ᱟᱹᱭᱫᱟᱹᱨ ᱛᱟᱦᱮᱱᱟ᱾ ᱥᱚᱨᱠᱟᱨᱤ ᱜᱩᱛᱤ ᱢᱮᱱᱫᱚ ᱪᱟᱹᱠᱨᱤᱭᱟᱱ, ᱪᱟᱹᱠᱨᱤᱡᱤᱵᱤ ᱥᱟᱱᱛᱟᱲ, ᱩᱠᱤᱞ, ᱰᱟᱠᱛᱟᱨ, ᱢᱟᱥᱴᱟᱨ ᱮᱵᱚᱝ ᱯᱩᱞᱤᱥ ᱚᱯᱷᱤᱥᱟᱨ, ᱵᱤᱵᱷᱤᱱᱱᱚ ᱠᱷᱮᱛᱨᱮ ᱡᱚᱜᱟ ᱫᱚ ᱥᱚᱨᱠᱟᱨᱤᱭᱟᱜ ᱜᱩᱛᱤ, ᱚᱱᱟ ᱪᱟᱹᱠᱨᱤᱡᱤᱵᱤ, ᱥᱚᱨᱠᱟᱨᱤ ᱡᱟᱦᱟᱱ ᱫᱚᱯᱛᱚᱨ ᱨᱮᱜᱮ᱾ ᱛᱚ ᱚᱸᱰᱮ ᱩᱱᱠᱩ ᱠᱚᱣᱟᱜ ᱪᱤᱠᱟᱹ ᱥᱚᱢᱟᱱ ᱟᱹᱭᱫᱟᱹᱨ ᱛᱟᱦᱮᱱᱟ᱾ ᱢᱤᱫᱴᱟᱝ ᱡᱩᱫᱤ ᱜᱨᱩᱯ ᱰᱤ ᱞᱟᱹᱜᱤᱫ ᱦᱚᱸ ᱡᱟᱦᱟᱸ ᱟᱹᱭᱫᱟᱹᱨ ᱛᱟᱦᱮᱱᱟ, ᱢᱤᱫᱴᱟᱝ ᱜᱨᱩᱯ ᱥᱤ ᱞᱟᱹᱜᱤᱫ ᱦᱚᱸ, ᱦᱮᱸ, ᱜᱨᱩᱯ ᱮ, ᱜᱨᱩᱯ ᱵᱤ, ᱥᱟᱱᱟᱢ ᱠᱚ ᱞᱟᱹᱜᱤᱫ ᱜᱮ ᱥᱚᱢᱟᱱ ᱟᱹᱭᱫᱟᱹᱨ ᱛᱟᱦᱮᱱ ᱞᱟᱹᱠᱛᱤ ᱠᱟᱱᱟ ᱵᱟ ᱧᱟᱢ ᱚᱫᱷᱤᱠᱟᱨ ᱠᱟᱱ ᱛᱟᱠᱚᱣᱟ ᱥᱟᱱᱟᱢ ᱦᱚᱲᱟᱜ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱢᱮᱱᱫᱟᱭ ᱚᱯᱚᱨᱤᱥᱚᱛᱛᱟ ᱵᱚᱱᱫᱚ ᱨᱮᱱᱟᱜ ᱠᱟᱛᱷᱟ ᱞᱟᱹᱭ ᱥᱚᱫᱚᱨ ᱟᱨ ᱚᱯᱚᱨᱤᱥᱚᱛᱛᱟ ᱟᱪᱚᱨᱚᱱ ᱵᱚᱱᱫᱚ ᱦᱩᱭ ᱠᱟᱱᱟ᱾ ᱡᱟᱦᱟᱸ ᱫᱚ ᱵᱟᱹᱲᱤᱡ ᱨᱮᱱᱟᱜ ᱵᱮᱣᱦᱟᱨ, ᱚᱱᱟ ᱫᱚ ᱠᱤᱱᱛᱩ ᱵᱚᱱᱫᱚ ᱫᱚᱨᱠᱟᱨ ᱠᱟᱱᱟ᱾ ᱥᱟᱱᱟᱢ ᱱᱟᱜᱚᱨᱤᱠ ᱴᱷᱮᱱ ᱜᱮ ᱱᱚᱣᱟ ᱠᱚᱫᱚ ᱟᱸᱥ ᱨᱮᱱᱟᱜ ᱠᱟᱛᱷᱟ ᱠᱟᱱᱟ᱾ ᱤᱱᱟᱹ ᱯᱚᱨᱮ ᱢᱮᱱᱫᱟᱭ, ᱩᱯᱟᱫᱷᱤ ᱦᱟᱛᱟᱣ ᱟᱨ ᱵᱮᱣᱦᱟᱨ ᱪᱮᱛᱟᱱ ᱨᱮ ᱵᱟᱫᱷᱟ ᱱᱤᱥᱪᱤᱛ ᱞᱟᱫᱮ ᱦᱩᱭ ᱟᱠᱟᱱᱟ᱾ ᱱᱤᱥᱮᱫ ᱞᱟᱫᱮ ᱦᱩᱭ ᱟᱠᱟᱱᱟ ᱩᱯᱟᱫᱷᱤ ᱦᱟᱛᱟᱣ ᱟᱨ ᱵᱮᱣᱦᱟᱨ ᱪᱮᱛᱟᱱ ᱨᱮ᱾ ᱩᱯᱟᱫᱷᱤ ᱢᱮᱱᱫᱚ ᱵᱟᱦᱱᱟ ᱧᱩᱛᱩᱢ ᱡᱟᱦᱟᱸ ᱵᱚᱱ ᱢᱮᱱᱮᱫ ᱠᱟᱱᱟ, ᱚᱱᱟ ᱪᱮᱫ ᱵᱮᱣᱦᱟᱨ ᱪᱮᱛᱟᱱ ᱨᱮ ᱵᱟᱫᱷᱟ ᱞᱟᱫᱮ ᱦᱩᱭ᱾ ᱟᱡ ᱟᱡᱛᱮ ᱡᱟᱦᱟᱸ ᱩᱯᱟᱫᱷᱤ ᱥᱮ ᱟᱡ ᱟᱡᱛᱮ ᱡᱟᱦᱟᱸ ᱞᱮᱠᱟᱱᱟᱜ, ᱚᱱᱟ ᱫᱚ ᱠᱤᱱᱛᱩ ᱵᱟᱭ ᱵᱮᱣᱦᱟᱨ ᱫᱟᱲᱮᱭᱟᱜᱼᱟ᱾ ᱤᱱᱟᱹ ᱯᱚᱨᱮ ᱡᱟᱦᱟᱸ ᱠᱚ ᱢᱮᱱᱟᱜ ᱟᱠᱟᱫᱟ, ᱛᱟᱨᱯᱚᱨᱮ ᱞᱟᱹᱭᱫᱟᱭ ᱫᱚᱥᱟᱨ ᱨᱮᱱᱟᱜ ᱠᱟᱫᱟ ᱯᱷᱩᱨᱜᱟᱹᱞᱟᱱ ᱟᱹᱭᱫᱟᱹᱨ, ᱥᱟᱫᱷᱤᱱᱚᱛᱟ ᱡᱟᱦᱟᱸ ᱫᱚᱵᱚᱱ ᱢᱮᱛᱟᱜ ᱠᱟᱱᱟ᱾ ᱠᱟᱛᱷᱟ ᱞᱟᱹᱭ, ᱯᱷᱩᱨᱜᱟᱹᱞ ᱟᱨ ᱢᱚᱛᱟᱢᱚᱛ ᱯᱟᱨᱥᱟᱞ ᱨᱮᱱᱟᱜ ᱟᱹᱭᱫᱟᱹᱨ᱾ ᱢᱤᱫᱴᱟᱝ ᱢᱟᱹᱱᱢᱤ ᱥᱮ ᱢᱤᱫᱴᱟᱝ ᱦᱚᱲ ᱟᱭᱟᱜ ᱠᱟᱛᱷᱟ ᱨᱚᱲ, ᱞᱟᱸᱫᱟ, ᱮᱱᱮᱡ ᱥᱮᱨᱮᱧ, ᱢᱮᱱᱫᱚ ᱟᱭᱟᱜ ᱢᱚᱛᱟᱢᱚᱛ ᱯᱟᱨᱥᱟᱞ ᱨᱮᱱᱟᱜ ᱟᱹᱭᱫᱟᱹᱨ ᱢᱮᱱᱟᱜ ᱟᱠᱟᱫᱟ᱾ ᱫᱚᱥᱟᱨ ᱡᱟᱦᱟᱸ ᱢᱮᱱᱟᱜ, ᱛᱟᱨᱯᱚᱨᱮ ᱦᱮᱱᱟᱜ ᱟᱠᱟᱫᱟ ᱡᱟᱦᱟᱸ ᱫᱚ ᱥᱟᱱᱛᱤ ᱯᱩᱨᱚᱱᱚ ᱟᱨ ᱱᱤᱨᱚᱥᱛᱚᱨᱚ ᱵᱷᱟᱵᱽᱛᱮ ᱡᱚᱢᱮᱞᱟᱭ ᱨᱮᱱᱟᱜ ᱟᱹᱭᱫᱟᱹᱨ᱾ ᱡᱟᱦᱟᱸ ᱨᱮᱫᱚ ᱱᱚᱜᱼᱚᱭ ᱡᱮᱢᱚᱱ ᱟᱵᱚᱣᱟᱜ ᱫᱷᱚᱨᱢᱚᱜᱷᱚᱴ ᱠᱚᱨᱢᱚᱥᱩᱪᱤ ᱥᱮ ᱵᱚᱱᱫᱷ, ᱛᱚ ᱚᱱᱟ ᱦᱚᱸ ᱢᱤᱫᱴᱟᱝ ᱟᱹᱭᱫᱟᱹᱨ ᱠᱟᱱᱟ, ᱮᱵᱚᱝ ᱥᱟᱱᱟᱢ ᱡᱟᱹᱛᱤ ᱨᱮᱱ ᱦᱚᱲ ᱠᱚ ᱚᱱᱟ ᱚᱫᱷᱤᱠᱟᱨ ᱠᱟᱱ ᱛᱟᱠᱚᱣᱟ᱾ ᱠᱤᱱᱛᱩ ᱚᱱᱟ ᱠᱚᱨᱟᱣ ᱠᱚᱨᱛᱮ ᱜᱮᱞᱮ ᱟᱢ ᱡᱩᱫᱤ ᱜᱩᱱᱰᱟᱢᱤ ᱥᱮ ᱵᱟᱹᱲᱤᱡ ᱠᱟᱹᱢᱤᱢ ᱠᱚᱨᱟᱣᱟ, ᱠᱤᱱᱛᱩ ᱚᱱᱟ ᱫᱚ ᱠᱤᱱᱛᱩ ᱵᱟᱝ ᱜᱟᱱᱚᱜᱼᱟ᱾ ᱛᱚ ᱟᱢ ᱡᱩᱫᱤᱢ ᱟᱱᱫᱳᱞᱚᱱᱟ ᱥᱮᱢ ᱫᱷᱚᱨᱢᱚᱜᱷᱚᱴᱟ, ᱚᱱᱟ ᱦᱚᱸ ᱠᱤᱱᱛᱩ ᱢᱤᱫᱴᱟᱝ ᱡᱟᱦᱟᱸ ᱨᱮᱱᱟᱜ ᱠᱟᱛᱷᱟᱭ ᱢᱮᱱᱫᱟᱭ ᱥᱟᱱᱛᱤᱯᱩᱨᱱᱚ, ᱦᱮᱸ, ᱱᱤᱥᱚᱨᱛᱚ ᱵᱷᱟᱵᱽᱛᱮ ᱠᱚᱨᱟᱣ ᱞᱟᱹᱠ ᱠᱟᱱᱟ᱾ ᱤᱱᱟᱹ ᱯᱚᱨᱮ ᱪᱮᱫ ᱞᱮᱫᱟᱭ? ᱜᱟᱶᱛᱟ ᱟᱨ ᱥᱚᱢᱤᱛᱤ ᱛᱮᱭᱟᱨ ᱨᱮᱱᱟᱜ ᱟᱹᱭᱫᱟᱹᱨ᱾ ᱟᱢ ᱢᱤᱫᱴᱟᱝ ᱢᱟᱹᱱᱢᱤ ᱥᱮ ᱢᱤᱫᱴᱟᱝ ᱡᱟᱹᱛᱤ ᱨᱮᱱ ᱦᱚᱲ ᱠᱟᱱᱟᱢ ᱥᱮ ᱢᱟᱹᱱᱢᱤ ᱠᱟᱱᱟᱢ, ᱟᱢ ᱵᱤᱵᱷᱤᱱᱱᱚ ᱜᱟᱶᱛᱟ ᱥᱮ ᱥᱚᱝᱥᱛᱷᱟᱢ ᱪᱤᱠᱟᱹ ᱫᱟᱲᱮᱭᱟᱜᱼᱟ, ᱛᱮᱭᱟᱨ ᱨᱮᱱᱟᱜ ᱟᱹᱭᱫᱟᱹᱨ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱛᱮ ᱢᱮᱱᱟᱜᱼᱟ ᱱᱚᱰᱮ ᱪᱮᱫ ᱢᱮᱱᱮᱫ ᱠᱟᱱᱟ, ᱢᱮᱱᱫᱚ ᱵᱷᱟᱨᱚᱛ ᱨᱮᱱᱟᱜ ᱥᱟᱱᱟᱢ ᱴᱷᱟᱶ ᱨᱮ ᱯᱷᱩᱨᱜᱟᱹᱞ ᱵᱷᱟᱵᱽᱛᱮ ᱛᱟᱲᱟᱢ ᱵᱟᱲᱟ ᱨᱮᱭᱟᱜ ᱟᱹᱭᱫᱟᱹᱨ᱾ ᱡᱮ ᱵᱷᱟᱨᱚᱛ ᱵᱚᱨᱥᱚ ᱨᱮ ᱡᱟᱦᱟᱸ ᱨᱮᱱᱟᱜ ᱴᱷᱟᱶ ᱨᱮᱜᱮ ᱟᱢ ᱡᱩᱫᱤ ᱵᱷᱟᱨᱚᱛ ᱵᱚᱨᱥᱚ ᱨᱮᱱ ᱢᱤᱫᱴᱟᱝ ᱱᱟᱜᱚᱨᱤᱠ ᱠᱟᱱᱟᱢ, ᱛᱟᱦᱞᱮ ᱟᱢᱟᱜ ᱫᱚ ᱥᱟᱱᱟᱢ ᱵᱷᱟᱨᱚᱛ ᱵᱚᱨᱥᱚ ᱛᱤᱱ ᱢᱟᱨᱟᱝ ᱥᱤᱢᱟᱹᱱᱟ ᱥᱮ ᱥᱤᱢᱟᱹ ᱟᱲᱮ ᱢᱮᱱᱟᱜ ᱟᱠᱟᱫᱟ, ᱚᱱᱟ ᱨᱮᱫᱚ ᱟᱢᱟᱜ ᱦᱚᱸ ᱡᱟᱦᱟᱱ ᱨᱮᱜᱮ ᱟᱢᱟᱜ ᱦᱚᱸ ᱚᱸᱰᱮ ᱛᱟᱲᱟᱢ ᱨᱮᱱᱟᱜ ᱟᱹᱭᱫᱟᱹᱨ ᱚᱫᱷᱤᱠᱟᱨ ᱢᱮᱱᱟᱜ ᱟᱠᱟᱫᱟ ᱢᱤᱫᱴᱟᱝ ᱢᱟᱹᱱᱢᱤᱭᱟᱜ ᱵᱷᱟᱨᱚᱛ ᱫᱤᱥᱚᱢ ᱨᱮ᱾ ᱤᱱᱟᱹ ᱯᱚᱨᱮ ᱢᱮᱱᱟᱜ ᱟᱠᱟᱫᱟ ᱡᱮ ᱵᱷᱟᱨᱚᱛ ᱨᱮᱱᱟᱜ ᱡᱟᱦᱟᱱ ᱴᱷᱟᱶ ᱨᱮᱜᱮ ᱯᱷᱩᱨᱜᱟᱹᱞ ᱵᱷᱟᱵᱽᱛᱮ ᱜᱤᱨᱟᱹᱵᱟᱹᱥᱤ ᱨᱮᱱᱟᱜ ᱟᱹᱭᱫᱟᱹᱨ᱾ ᱟᱢ ᱡᱩᱫᱤ ᱵᱷᱟᱨᱚᱛ ᱨᱤᱱᱤᱡ ᱢᱤᱫᱴᱟᱝ ᱢᱟᱹᱱᱢᱤ ᱠᱟᱱᱟᱢ, ᱱᱟᱜᱚᱨᱤᱠ ᱠᱟᱱᱟᱢ, ᱛᱟᱦᱞᱮ ᱟᱢ ᱵᱷᱟᱨᱚᱛ ᱨᱮᱱᱟᱜ ᱡᱟᱦᱟᱸ ᱴᱚᱴᱷᱟ ᱨᱮᱜᱮ ᱟᱢ ᱥᱮᱱ ᱠᱟᱛᱮᱫ ᱜᱤᱨᱟᱹᱵᱟᱹᱥᱤ ᱨᱮᱱᱟᱜ ᱟᱹᱭᱫᱟᱹᱨ ᱢᱮᱱᱟᱜ ᱟᱠᱟᱫᱟ, ᱥᱮ ᱜᱤᱨᱟᱹᱵᱟᱥ ᱫᱟᱲᱮᱭᱟᱜ ᱟᱢ ᱵᱷᱟᱨᱚᱛ ᱵᱚᱨᱥᱚ ᱵᱷᱤᱛᱟᱹᱨ ᱨᱮ, ᱡᱟᱦᱟᱱ ᱯᱚᱱᱚᱛ ᱨᱮᱜᱮ ᱦᱩᱭ ᱦᱚᱪᱚᱱᱤᱡ, ᱦᱮᱸ, ᱚᱱᱟ ᱨᱮᱱᱟᱜ ᱟᱹᱭᱫᱟᱹᱨ ᱢᱮᱱᱟᱜ ᱟᱠᱟᱫᱟ᱾ ᱤᱱᱟᱹ ᱯᱚᱨᱮ ᱪᱮᱫ ᱞᱟᱹᱭᱫᱟ ᱡᱮ ᱡᱟᱦᱟᱱ ᱡᱤᱵᱤᱠᱟ ᱨᱮᱭᱟᱜ ᱟᱹᱥᱩᱞᱚᱜ ᱰᱟᱦᱟᱨ ᱥᱮ ᱵᱟᱹᱱᱤᱡᱽ ᱵᱮᱯᱟᱨ ᱞᱟᱹᱜᱤᱫ ᱟᱹᱭᱫᱟᱹᱨ᱾ ᱟᱨ ᱡᱟᱦᱟᱸ ᱵᱷᱟᱨᱚᱛ ᱨᱮᱱ ᱡᱟᱦᱟᱸᱭ ᱱᱟᱜᱚᱨᱤᱠ ᱠᱟᱱᱟ ᱠᱚ ᱥᱮ ᱢᱟᱹᱱᱢᱤ ᱠᱟᱱᱟ ᱠᱚ, ᱩᱱᱠᱩ ᱠᱤᱱᱛᱩ ᱡᱤᱵᱤᱠᱟ ᱨᱮᱭᱟᱜ ᱡᱟᱦᱟᱸ ᱟᱹᱥᱩᱞᱚᱜ ᱰᱟᱦᱟᱨ, ᱢᱮᱱᱫᱚ ᱯᱟᱱᱛᱷᱟ, ᱥᱮ ᱵᱟᱹᱱᱤᱡᱽ ᱵᱮᱯᱟᱨ ᱨᱮᱱᱟᱜ ᱞᱟᱹᱜᱤᱫ ᱟᱹᱭᱫᱟᱹᱨ ᱢᱮᱱᱟᱜ ᱟᱠᱟᱫᱟ᱾ ᱱᱚᱜᱼᱚᱭ ᱡᱮ ᱟᱢ ᱡᱩᱫᱤ ᱵᱷᱟᱨᱚᱛ ᱨᱮ ᱢᱤᱫᱴᱟᱝ ᱡᱟᱦᱟᱱᱟᱜ ᱜᱮᱢ ᱵᱮᱵᱽᱥᱟ ᱥᱮ ᱵᱟᱹᱱᱤᱡᱽ ᱵᱮᱯᱟᱨ ᱫᱟᱲᱮᱭᱟᱜ ᱟᱢ, ᱱᱚᱣᱟ ᱠᱤᱱᱛᱩ ᱱᱚᱣᱟ ᱨᱮᱱᱟᱜ ᱟᱹᱭᱫᱟᱹᱨ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱢᱮᱱᱟᱜ ᱠᱟᱱᱟ ᱡᱮ ᱪᱮᱫ ᱞᱮ ᱢᱮᱱᱮᱫ ᱠᱟᱱᱟ, ᱟᱹᱱ ᱟᱹᱨᱤ ᱛᱟᱞᱟᱛᱮ ᱯᱟᱨᱚᱢ ᱨᱮᱭᱟᱜ ᱚᱡᱮ ᱨᱮ ᱚᱵᱷᱤᱡᱩᱠᱛᱚ ᱫᱚ ᱠᱮᱵᱚᱞ ᱯᱨᱚᱪᱚᱞᱤᱛᱚ ᱟᱹᱱ ᱞᱮᱠᱟᱛᱮ ᱮᱢ ᱜᱟᱱᱚᱜᱼᱟ᱾ ᱛᱚ ᱟᱹᱱᱟᱹᱨᱤ ᱛᱟᱞᱚᱢ ᱯᱟᱨᱚᱢ ᱞᱮᱠᱷᱟᱱ, ᱢᱮᱱᱫᱚ ᱟᱹᱱᱟᱹᱨᱤ ᱢᱮᱱᱫᱚ ᱡᱟᱦᱟᱸ ᱟᱵᱚᱣᱟᱜ ᱥᱚᱢᱟᱡᱽ ᱨᱮᱱᱟᱜ ᱟᱹᱱᱟᱹᱨᱤ ᱠᱚ ᱡᱟᱦᱟᱸ ᱢᱮᱱᱟᱜ ᱟᱠᱟᱫᱟ, ᱚᱱᱟ ᱡᱩᱫᱤ ᱡᱟᱦᱟᱸᱭ ᱞᱮᱵᱮᱫ ᱯᱟᱨᱚᱢᱟ ᱥᱮ ᱞᱚᱴᱚᱢ ᱥᱮ ᱵᱩᱜᱤ ᱵᱟᱹᱲᱤᱡᱟᱜ ᱮ ᱞᱟᱹᱜᱤᱫᱚᱜᱼᱟ, ᱛᱚ ᱩᱱᱤ ᱫᱚ ᱚᱱᱟ ᱨᱮᱱᱟᱜ ᱡᱟᱦᱟᱸ ᱥᱮ ᱡᱟᱦᱟᱸᱭ ᱱᱚᱣᱟᱭ ᱵᱟᱹᱲᱤᱡ ᱮᱫᱟ, ᱩᱱᱤ ᱫᱚ ᱠᱤᱱᱛᱩ ᱠᱮᱵᱚᱞ ᱯᱨᱚᱪᱚᱞᱤᱛᱚ ᱡᱟᱦᱟᱸ ᱫᱚ ᱱᱤᱭᱚᱢ ᱢᱮᱱᱟᱜ ᱟᱠᱟᱫᱟ ᱚᱱᱟ ᱥᱚᱢᱟᱡᱽ ᱨᱮᱱᱟᱜ ᱥᱮ ᱥᱟᱶᱛᱟ ᱨᱮᱱᱟᱜ, ᱛᱚ ᱚᱱᱟ ᱞᱮᱠᱟᱛᱮ ᱩᱱᱤ ᱫᱚ ᱥᱟᱹᱥᱛᱤ ᱮᱢ ᱜᱟᱱᱚᱜᱼᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱞᱮᱫᱟᱭ ᱢᱤᱫ ᱞᱮᱠᱟᱱ ᱠᱟᱹᱭ ᱞᱟᱹᱜᱤᱫ ᱡᱟᱦᱟᱸᱭ ᱦᱚᱲ ᱜᱮ ᱟᱹᱰᱤ ᱫᱷᱟᱣ ᱥᱟᱹᱥᱛᱤ ᱵᱟᱝ ᱮᱢ ᱜᱟᱱᱚᱜᱼᱟ᱾ ᱢᱤᱫᱴᱟᱝ ᱢᱟᱹᱱᱢᱤ ᱡᱩᱫᱤ ᱠᱟᱹᱭᱟᱭ, ᱡᱟᱦᱟᱸ ᱡᱩᱫᱤ ᱚᱱᱟ ᱨᱮᱱᱟᱜ ᱠᱩᱲᱟᱹᱭ ᱥᱮ ᱥᱟᱹᱥᱛᱤ ᱮᱢ ᱦᱩᱭ ᱠᱟᱱᱟ, ᱛᱚ ᱚᱱᱟ ᱠᱟᱹᱢᱤ ᱨᱮᱱᱟᱜ ᱫᱚ ᱫᱚᱦᱲᱟ ᱠᱟᱨᱛᱮ ᱥᱟᱹᱥᱛᱤ ᱫᱚ ᱮᱢ ᱵᱟᱝ ᱜᱟᱱᱚᱜᱼᱟ᱾ ᱱᱚᱣᱟ ᱢᱤᱫᱴᱟᱝ ᱩᱱᱤ ᱡᱟᱦᱟᱸᱭ ᱚᱵᱷᱤᱡᱩᱠᱛᱚ ᱠᱟᱱᱟᱭ ᱥᱮ ᱫᱳᱥᱤ ᱠᱟᱱᱟᱭ, ᱩᱱᱤᱭᱟᱜ ᱦᱚᱸ ᱢᱤᱫᱴᱟᱝ ᱟᱹᱭᱫᱟᱹᱨ ᱠᱟᱱᱟ᱾ ᱛᱚ ᱛᱟᱨᱯᱚᱨᱮ ᱢᱮᱱᱟᱜ ᱟᱠᱟᱫᱟ, ᱞᱟᱹᱭᱫᱟᱭ ᱡᱟᱦᱟᱸᱭ ᱚᱵᱷᱤᱡᱩᱠᱛᱚ ᱜᱮ ᱟᱫᱟᱞᱚᱛ ᱨᱮ ᱱᱤᱡᱮᱨ ᱵᱤᱨᱩᱫᱽ ᱨᱮ ᱥᱟᱹᱠᱷᱤ ᱮᱢ ᱞᱟᱹᱜᱤᱫ ᱵᱟᱫᱽᱫᱷᱚ ᱵᱟᱝ ᱜᱟᱱᱚᱜᱼᱟ᱾ ᱱᱚᱝᱠᱟ ᱡᱟᱦᱟᱸ ᱟᱫᱟᱞᱚᱛ ᱨᱮ ᱥᱮ ᱦᱟᱭ ᱠᱳᱨᱴ ᱥᱮ ᱥᱩᱯᱨᱤᱢ ᱠᱳᱨᱴ ᱵᱚᱱ ᱞᱟᱹᱭ ᱠᱮᱫ, ᱡᱩᱫᱤ ᱢᱤᱫᱴᱟᱝ ᱦᱚᱲ ᱛᱟᱦᱮᱸ ᱠᱟᱱᱟᱭ ᱜᱷᱚᱴᱚᱱᱟ ᱜᱷᱚᱴᱟᱣ ᱨᱮ, ᱩᱱᱤ ᱠᱤᱱᱛᱩ ᱡᱩᱫᱤ ᱟᱡ ᱮ ᱢᱮᱱᱟ ᱤᱧ ᱥᱟᱹᱠᱷᱤ ᱵᱟᱹᱧ ᱛᱤᱸᱜᱩᱱᱟ ᱥᱮ ᱥᱟᱹᱠᱷᱤ ᱵᱟᱭ ᱮᱢᱟ, ᱛᱟᱦᱚᱞᱮ ᱩᱱᱤ ᱠᱤᱱᱛᱩ ᱵᱟᱫᱽᱫᱷᱚ ᱥᱮ ᱡᱳᱨ ᱯᱩᱨᱵᱚᱠ ᱵᱟᱝ ᱜᱟᱱᱚᱜᱼᱟ᱾ ᱥᱮ ᱩᱱᱤ ᱫᱚ ᱡᱳᱨ ᱛᱮ ᱢᱮᱱ ᱠᱟᱛᱮ ᱥᱮ ᱵᱚᱛᱚᱨ ᱦᱚᱪᱚ ᱠᱟᱛᱮ ᱫᱚ ᱵᱟᱝ ᱜᱟᱱᱚᱜᱼᱟ᱾ ᱚᱱᱟ ᱦᱚᱸ ᱢᱤᱫᱴᱟᱝ ᱟᱹᱭᱫᱟᱹᱨ ᱨᱮᱜᱮ ᱯᱟᱲᱟᱜ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱤᱭᱚᱱ ᱟᱨ ᱟᱯᱱᱟᱨᱟᱜ ᱯᱷᱩᱨᱜᱟᱹᱞ ᱟᱱᱟᱜ ᱟᱹᱭᱫᱟᱹᱨ᱾ ᱱᱤᱡᱮᱨᱟᱜ ᱡᱤᱵᱚᱱ ᱥᱮ ᱡᱤᱭᱚᱱ ᱤᱫᱤ ᱠᱟᱛᱮ ᱥᱟᱹᱫᱷᱤᱱ ᱟᱹᱭᱫᱟᱹᱨ᱾ ᱤᱱᱟᱹ ᱯᱚᱨᱮ ᱢᱮᱱᱟᱜ ᱟᱠᱟᱫᱟ ᱡᱩᱠᱛᱤ ᱥᱚᱝᱜᱚᱛᱚ ᱚᱡᱮ ᱪᱷᱟᱲᱟ ᱡᱟᱦᱟᱸᱭ ᱦᱚᱲᱜᱮ ᱜᱨᱮᱯᱛᱟᱨ ᱵᱟᱝ ᱜᱟᱱᱚᱜᱼᱟ ᱟᱨ ᱟᱴᱠᱟᱣᱟᱱ ᱵᱮᱠᱛᱤ ᱫᱚ ᱟᱫᱟᱞᱚᱛ ᱨᱮ ᱟᱛᱛᱚ ᱯᱚᱠᱠᱷᱚ ᱥᱚᱢᱚᱨᱛᱷᱚᱱ ᱨᱮ ᱥᱩᱡᱩᱜ ᱮᱢ ᱦᱩᱭᱩᱜᱼᱟ᱾ ᱱᱚᱰᱮ ᱡᱩᱫᱤ ᱢᱤᱫᱴᱟᱝ ᱡᱩᱠᱛᱤ ᱥᱚᱝᱜᱚᱛᱚ ᱚᱡᱮ ᱪᱷᱟᱰᱟ, ᱦᱮᱸ, ᱠᱳᱱᱳ ᱡᱩᱠᱛᱤ ᱡᱩᱫᱤ ᱵᱟᱝ ᱛᱟᱦᱮᱱᱟ, ᱠᱟᱨᱚᱱ ᱛᱮ ᱡᱩᱫᱤ ᱡᱟᱦᱟᱸᱭ ᱜᱨᱮᱯᱛᱟᱨᱚᱜᱼᱟᱭ, ᱜᱨᱮᱯᱛᱟᱨ ᱵᱟᱝ ᱜᱨᱮᱯᱛᱟᱨ ᱫᱟᱲᱮᱭᱟᱭᱟ ᱥᱮ ᱜᱨᱮᱯᱛᱟᱨ ᱵᱟᱝ ᱜᱟᱱᱚᱜᱼᱟ᱾ ᱱᱚᱰᱮ ᱢᱮᱱᱚᱜ ᱠᱟᱱᱟ ᱵᱮᱠᱛᱤ ᱫᱚ ᱟᱫᱟᱞᱚᱛ ᱨᱮ, ᱦᱮᱸ, ᱟᱛᱛᱚᱯᱚᱠᱠᱷᱚ ᱥᱚᱢᱚᱨᱛᱷᱚᱱ ᱨᱮ ᱥᱩᱡᱳᱜᱽ ᱮᱢ ᱦᱩᱭᱩᱜᱼᱟ᱾ ᱩᱱᱤ ᱡᱩᱫᱤ ᱟᱡ ᱥᱚᱛᱛᱤ ᱥᱚᱛᱛᱤ ᱜᱮ ᱠᱚᱨᱟᱣ ᱠᱟᱫᱟᱭ ᱥᱮ ᱵᱟᱭ ᱠᱚᱨᱟᱣ ᱠᱟᱫᱟ, ᱩᱱᱤᱭᱟᱜ ᱥᱚᱢᱚᱨᱛᱷᱚᱱ ᱨᱮ ᱩᱱᱤ ᱥᱩᱡᱳᱜᱽ ᱮᱢᱟᱭ ᱦᱩᱭᱩᱜ ᱠᱟᱫᱟ ᱨᱚᱲ ᱨᱮᱱᱟᱜ᱾ ᱛᱚ ᱤᱱᱟᱹ ᱱᱤᱛ ᱯᱚᱨᱡᱚᱱᱛᱚ ᱱᱚᱰᱮ ᱜᱮ ᱛᱟᱦᱮᱱ ᱠᱟᱱᱟ᱾ ᱱᱚᱰᱮ ᱵᱟᱨᱭᱟ ᱴᱚᱯᱤᱠ ᱥᱮ ᱯᱚᱭᱮᱱᱴ, ᱢᱩᱞ ᱴᱚᱯᱤᱠ ᱯᱚᱭᱮᱱᱴ ᱫᱚ ᱡᱟᱦᱟᱸ ᱫᱚ ᱦᱩᱭᱩᱜ ᱠᱟᱱᱟ ᱡᱮ ᱯᱷᱩᱨᱜᱟᱹᱞ ᱟᱱ ᱟᱹᱭᱫᱟᱹᱨ, ᱦᱮᱸ, ᱥᱟᱹᱫᱷᱤᱱ ᱨᱮᱱᱟᱜ ᱡᱟᱦᱟᱸ ᱟᱹᱭᱫᱟᱹᱨ, ᱟᱨ ᱱᱚᱰᱮ ᱡᱟᱦᱟᱸ ᱪᱮᱛᱟᱱ ᱨᱮᱵᱚᱱ ᱜᱟᱞᱢᱟᱨᱟᱣ ᱠᱮᱫᱟ ᱡᱮ ᱥᱚᱢᱟᱱᱟᱱ ᱟᱹᱭᱫᱟᱹᱨ, ᱱᱚᱣᱟ ᱵᱟᱨᱭᱟ ᱟᱹᱭᱫᱟᱹᱨ ᱤᱫᱤ ᱠᱟᱛᱮ, ᱥᱚᱝᱵᱤᱫᱷᱟᱱ ᱨᱮᱱᱟᱜ ᱡᱟᱦᱟᱸ ᱵᱟᱨᱭᱟ ᱤᱫᱤ ᱠᱟᱛᱮ ᱱᱚᱰᱮ ᱜᱮᱵᱚᱱ ᱜᱟᱞᱢᱟᱨᱟᱣ ᱠᱮᱫᱟ᱾ ᱤᱱᱟᱹ ᱯᱚᱨᱚᱵᱚᱨᱛᱤ ᱠᱟᱛᱮ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ ᱡᱮ 14 ᱠᱷᱚᱱᱟᱜ 35 ᱱᱚᱝ ᱫᱷᱟᱨᱟ ᱱᱚᱰᱮ ᱯᱟᱲᱦᱟᱜ ᱦᱩᱭᱩᱜ ᱟᱠᱟᱫᱟ ᱥᱮ ᱵᱟᱰᱟᱭ ᱛᱮᱱᱟᱜ ᱠᱟᱛᱷᱟ ᱢᱮᱱᱟᱜ ᱟᱠᱟᱫᱟ᱾ ᱛᱚ ᱢᱟ ᱮᱱᱠᱷᱟᱱ ᱱᱚᱰᱮ ᱜᱮ ᱱᱤᱛᱚᱜ ᱞᱮᱠᱟᱱᱟᱜ ᱱᱚᱣᱟ ᱜᱟᱞᱢᱟᱨᱟᱣ ᱫᱚ ᱱᱚᱰᱮ ᱜᱤᱧ ᱢᱩᱪᱟᱹᱫ ᱮᱫᱟ᱾ ᱛᱟᱭᱚᱢ ᱫᱟᱨᱟᱢ ᱟᱨᱦᱚᱸ ᱮᱴᱟᱜ ᱥᱟᱛᱟᱢ ᱥᱮ ᱱᱚᱣᱟ ᱡᱟᱦᱟᱸ ᱵᱟᱹᱠᱤ ᱢᱮᱱᱟᱜ ᱟᱠᱟᱫᱟ, ᱚᱱᱟ ᱥᱟᱛᱟᱢ ᱤᱫᱤ ᱠᱟᱛᱮ ᱵᱚᱱ ᱜᱟᱞᱚᱪᱟ᱾